ᱚᱠᱟᱭ ᱠᱟᱱᱟ? ᱯᱟᱯᱟ᱾ ᱯᱟᱯᱟ᱾ ᱯᱮᱯᱮ᱾ ᱯᱮᱯᱮ᱾ ᱥᱟᱱᱟᱢ ᱠᱚ ᱡᱚᱦᱟᱨ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱤᱛᱚᱜ ᱫᱚ 12ᱴᱟ ᱥᱟᱰᱮ ᱠᱟᱱᱟ᱾ ᱱᱤᱛᱚᱜ ᱫᱚ ᱪᱟᱣᱞᱮᱧ ᱥᱟᱞᱟ ᱧᱚᱜᱮᱜᱼᱟ᱾ ᱮᱠᱪᱩᱭᱮᱞᱤ ᱚᱲᱟᱜ ᱠᱷᱚᱱ ᱪᱟᱣᱞᱮ ᱞᱮ ᱟᱹᱜᱩ ᱛᱚᱨᱟ ᱞᱮᱜᱼᱟ, ᱟᱫᱚ ᱠᱩᱰᱤ ᱟᱹᱰᱤ ᱡᱳᱨ ᱢᱮᱱᱟᱜᱼᱟ, ᱟᱫᱚ ᱥᱟᱞᱟ ᱠᱟᱛᱮᱫ ᱤᱥᱤᱱ ᱦᱩᱭᱩᱜᱼᱟ ᱱᱟᱦᱟᱜ᱾ ᱟᱨ ᱱᱚᱛᱮ ᱨᱮ ᱦᱟᱹᱠᱩ ᱯᱷᱨᱟᱭ ᱪᱟᱹᱞᱩ ᱟᱠᱟᱱᱟ᱾ ᱟᱨ ᱛᱮᱦᱮᱧ ᱫᱚ ᱵᱟᱨᱭᱟ ᱯᱮᱲᱟ ᱠᱤᱱ ᱦᱤᱡᱩᱜ ᱠᱟᱱᱟ, ᱟᱫᱚ ᱩᱱᱠᱤᱱ ᱞᱟᱹᱜᱤᱫ ᱜᱮ, ᱢᱚᱭᱩᱨᱵᱷᱚᱸᱡᱽ ᱠᱷᱚᱱ ᱠᱤᱱ ᱦᱤᱡᱩᱜ ᱠᱟᱱᱟ᱾ ᱟᱫᱚ ᱚᱠᱚᱭ ᱛᱟᱹᱠᱤᱱ ᱱᱟᱜ ᱠᱤᱱ ᱦᱤᱡᱩᱜ ᱠᱟᱱᱟ, ᱦᱮᱡ ᱟᱛᱮ ᱩᱛᱟᱹᱨ ᱵᱚ ᱵᱟᱲᱟᱭ ᱫᱟᱲᱮᱭᱟᱜᱼᱟ᱾ ᱟᱨ ᱚᱱᱟ ᱠᱷᱟᱹᱛᱤᱨ ᱟᱹᱠᱤᱱ ᱞᱟᱹᱜᱤᱫ ᱜᱮ ᱱᱚᱣᱟ ᱥᱯᱮᱥᱟᱞ ᱦᱟᱹᱠᱩ ᱩᱛᱩ ᱦᱩᱭᱩᱜ ᱠᱟᱱᱟ᱾ ᱟᱨ ᱱᱚᱰᱮ ᱱᱟᱦᱟᱜ ᱧᱮᱞ ᱫᱟᱲᱮᱭᱟᱜ ᱠᱟᱱᱟ ᱯᱮ, ᱱᱚᱜᱼᱚᱭ ᱪᱟᱣᱞᱮ, ᱱᱚᱜᱼᱚᱭ ᱜᱩᱰᱤ ᱢᱮᱱᱟᱜᱼᱟ ᱥᱮ, ᱚᱱᱟ ᱠᱷᱟᱹᱛᱤᱨ ᱥᱟᱞᱟ ᱧᱚᱜᱮᱜ ᱟᱹᱧ᱾ ᱟᱨ ᱵᱟᱹᱵᱩ ᱫᱚ ᱡᱟᱹᱯᱤᱫ ᱟᱠᱟᱫᱼᱟᱭ ᱛᱮᱦᱮᱧ ᱫᱚ, ᱦᱟᱭ ᱵᱟᱭ ᱠᱚᱫᱚ ᱵᱟᱭ ᱢᱮᱱᱟ ᱱᱟᱦᱟᱜ ᱟᱡ ᱫᱚ᱾ ᱧᱮᱞᱮᱯᱮ, ᱢᱟᱨᱠᱮᱴ ᱥᱮᱫ ᱞᱮ ᱪᱟᱞᱟᱣ ᱞᱮᱱᱟ ᱦᱟᱹᱠᱩ ᱠᱤᱨᱤᱧ, ᱟᱨ ᱚᱱᱛᱮ ᱠᱷᱚᱱ ᱜᱮ ᱡᱟᱹᱯᱤᱫ ᱥᱟᱱᱟ ᱠᱮᱫᱮᱭᱟ ᱛᱮ ᱡᱟᱹᱯᱤᱫ ᱟᱠᱟᱫᱼᱟᱭ᱾ ᱟᱨ ᱪᱟᱣᱞᱮ ᱥᱟᱞᱟ ᱦᱩᱭ ᱟᱛᱮ ᱱᱟᱦᱟᱜ ᱫᱟᱠᱟ ᱪᱚᱸᱫᱟ ᱦᱩᱭᱩᱜᱼᱟ᱾ ᱟᱨ 2:30 3ᱴᱟ ᱠᱷᱟᱱ ᱜᱮ ᱱᱟᱦᱟᱜ ᱯᱮᱲᱟ ᱥᱮᱴᱮᱨᱚᱜᱼᱟ ᱠᱚ᱾ ᱟᱨ ᱚᱱᱟ ᱦᱤᱥᱟᱹᱵ ᱛᱮ ᱞᱚᱜᱚᱱ ᱞᱚᱜᱚᱱ ᱤᱥᱤᱱ ᱵᱟᱲᱟ ᱠᱟᱛᱮ ᱨᱮᱰᱤ ᱠᱟᱜ ᱦᱩᱭᱩᱜᱼᱟ᱾ ᱟᱨ ᱠᱚᱢ ᱫᱷᱟᱨᱟ ᱜᱮ ᱯᱷᱨᱟᱭ ᱟᱠᱟᱱᱟ ᱠᱚ, ᱯᱮᱭᱟ ᱯᱤᱥ ᱜᱮ, ᱟᱨᱦᱚᱸ ᱢᱮᱱᱟᱜ ᱠᱚᱜᱮᱭᱟ, ᱫᱮᱠᱷᱟᱣ ᱟᱯᱮ ᱠᱟᱹᱱᱟᱹᱧ᱾ ᱱᱮᱜᱼᱮ ᱱᱤᱱᱟᱹᱜ ᱯᱷᱨᱟᱭ ᱢᱟᱱᱮ ᱪᱟᱹᱞᱩ ᱟᱠᱟᱫ ᱠᱚᱣᱟᱞᱮ᱾ ᱟᱨ ᱱᱩᱠᱩ ᱫᱚ ᱢᱮᱱᱟᱜ ᱠᱚᱜᱮᱭᱟ ᱵᱟᱝ ᱯᱷᱨᱟᱭ ᱠᱚ, ᱟᱨ ᱱᱩᱠᱩ ᱫᱚ ᱯᱷᱨᱟᱭ ᱠᱚ ᱠᱟᱱᱟ ᱠᱚ᱾ ᱟᱨ ᱫᱟᱠᱟ ᱫᱚ ᱟᱹᱣᱨᱤ ᱪᱚᱸᱫᱟᱭᱟᱞᱮ᱾ ᱟᱨ ᱱᱚᱜᱼᱚᱭ ᱪᱟᱣᱞᱮ ᱱᱟᱦᱟᱜ ᱥᱟᱞᱟ ᱦᱩᱭ ᱞᱮᱠᱷᱟᱱ ᱪᱚᱸᱫᱟᱭᱟᱹᱧ᱾ ᱴᱷᱤᱠ ᱜᱮᱭᱟ ᱛᱚᱵᱮ, ᱟᱨ ᱱᱤᱛᱚᱜ ᱥᱟᱞᱟᱭᱟᱹᱧ ᱪᱟᱣᱞᱮ, ᱟᱨ ᱯᱮᱲᱟ ᱱᱟᱦᱟᱜ ᱦᱤᱡᱩᱜ ᱟᱠᱚ ᱞᱚᱜᱚᱱ ᱜᱮ, ᱥᱮᱴᱮᱨ ᱜᱚᱫᱚᱜ ᱟᱠᱚ, ᱤᱱᱟᱹᱜ ᱛᱮ ᱤᱥᱤᱱ ᱵᱟᱲᱟ ᱦᱩᱭᱩᱜᱼᱟ᱾ ᱟᱨ ᱧᱮᱞ ᱠᱤᱱ ᱯᱮ ᱚᱠᱚᱭ ᱛᱟᱹᱠᱤᱱ ᱠᱤᱱ ᱦᱤᱡᱩᱜ ᱠᱟᱱᱟ᱾ ᱴᱷᱤᱠ ᱜᱮᱭᱟ ᱛᱚᱵᱮ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱢᱟ ᱟᱨ ᱵᱷᱤᱰᱤᱭᱳ ᱮᱱᱡᱚᱭ ᱢᱟ᱾ ᱱᱤᱛᱚᱝ ᱫᱚ ᱛᱟᱺᱜᱤ ᱛᱟᱺᱜᱤ ᱛᱮ ᱵᱮᱲᱟ ᱠᱚ ᱦᱟᱹᱥᱩᱨ ᱪᱟᱵᱟᱜ ᱠᱟᱱᱟ ᱟᱨ ᱯᱮᱲᱟ ᱫᱚ ᱟᱹᱣᱨᱤ ᱠᱚ ᱦᱤᱡᱩᱜᱼᱟ᱾ ᱟᱨ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱢᱩᱱᱜᱟᱹ ᱟᱲᱟᱜ ᱥᱤᱫ ᱟᱠᱟᱫ ᱟᱞᱮ᱾ ᱟᱫᱚ ᱱᱚᱣᱟ ᱠᱟᱹᱡ ᱦᱚᱫ ᱧᱚᱜᱮᱜᱼᱟ ᱞᱮ, ᱱᱚᱣᱟ ᱠᱟᱹᱡ ᱞᱮ ᱠᱚᱨᱦᱟ ᱧᱚᱜ ᱟᱠᱚᱣᱟ᱾ ᱟᱨ ᱦᱟᱹᱠᱩ ᱢᱟ ᱩᱛᱩ ᱟᱠᱟᱫ ᱟᱞᱮ, ᱢᱩᱱᱜᱟᱹ ᱟᱲᱟᱜ ᱠᱚᱨᱦᱟ ᱠᱟᱹᱡ, ᱢᱩᱱᱜᱟᱹ ᱟᱲᱟᱜ ᱫᱚ ᱵᱟᱝ ᱠᱟᱱᱟ, ᱥᱩᱡᱽᱱᱤ ᱠᱟᱱᱟ᱾ ᱟᱫᱚ ᱦᱟᱱᱛᱮ ᱠᱷᱚᱱ ᱥᱤᱫ ᱟᱹᱜᱩ ᱟᱠᱟᱫᱼᱟ ᱞᱮ᱾ ᱟᱨ ᱱᱚᱣᱟ ᱜᱮ ᱱᱟᱦᱟᱜ ᱩᱛᱩ ᱦᱩᱭᱩᱜᱼᱟ ᱦᱟᱹᱠᱩ ᱥᱟᱞᱟᱜ ᱱᱚᱣᱟ᱾ ᱟᱨ ᱴᱷᱤᱠ ᱜᱮᱭᱟ, ᱥᱤᱫ ᱦᱩᱭ ᱞᱮᱜᱮ᱾ ᱟᱨ ᱪᱮᱫ ᱞᱮᱠᱟ ᱧᱮᱞᱚᱜ ᱠᱟᱱᱟ ᱱᱚᱛᱮᱱᱟᱜ ᱢᱩᱱᱜᱟᱹ ᱟᱲᱟᱜ, ᱢᱟᱱᱮ ᱥᱩᱡᱽᱱᱤ ᱟᱲᱟᱜ, ᱧᱮᱞ ᱧᱚᱜ ᱯᱮ᱾ ᱱᱚᱜᱼᱚᱭ᱾ ᱟᱨ ᱵᱟᱦᱟ ᱟᱠᱟᱱᱟ, ᱵᱟᱦᱟ ᱠᱚᱫᱚ ᱵᱟᱹᱧ ᱜᱚᱫ ᱞᱮᱜᱼᱟ, ᱟᱨ ᱠᱟᱹᱡ ᱫᱷᱟᱨᱟ ᱜᱤᱧ ᱦᱚᱫ ᱟᱠᱟᱜᱼᱟ᱾ ᱱᱮᱜᱼᱮ ᱱᱤᱱᱟᱹᱜ ᱱᱤᱛᱚᱝ ᱜᱤᱧ ᱮᱦᱚᱵ ᱟᱠᱟᱜᱼᱟ᱾ ᱟᱨ ᱱᱟᱦᱟᱜ ᱢᱟᱹᱭ ᱛᱟᱠᱚ ᱫᱚ ᱮᱱᱮᱡ ᱡᱚᱝ ᱠᱟᱱᱟ ᱠᱚ, ᱵᱟᱹᱵᱩ ᱛᱟᱠᱚ ᱫᱚ᱾ ᱟᱨ ᱟᱭᱴᱮᱢ ᱢᱟ ᱟᱭᱴᱮᱢ ᱜᱮ ᱧᱮᱞᱚᱜ ᱠᱟᱱᱟ᱾ ᱟᱨ ᱥᱩᱡᱽᱱᱤ ᱟᱲᱟᱜ ᱫᱚ ᱠᱟᱹᱡ ᱦᱮᱣᱮᱨ ᱫᱷᱟᱨᱟ ᱜᱮᱭᱟ, ᱦᱮᱣᱮᱨ ᱫᱚ᱾ ᱟᱫᱚ ᱮᱱ ᱨᱮᱦᱚᱸ ᱦᱚᱲᱢᱚ ᱞᱟᱹᱜᱤᱫ ᱵᱮᱥ᱾ ᱟᱨ ᱦᱚᱫ, ᱠᱟᱛᱷᱟ ᱠᱟᱛᱷᱟ ᱛᱩᱞᱩᱡ ᱢᱟ ᱦᱚᱫ ᱢᱟ ᱵᱟᱭ ᱜᱟᱱᱚᱜᱼᱟ ᱢᱤᱫᱴᱟᱜ ᱛᱤ ᱛᱮᱢᱟ᱾ ᱟᱨ ᱦᱚᱫ ᱜᱚᱫ ᱞᱮᱜᱤᱧ ᱟᱨ ᱱᱟᱦᱟᱜ ᱤᱧ ᱫᱮᱠᱷᱟᱣ ᱟᱯᱮᱭᱟ ᱛᱤᱱᱟᱹᱜ ᱜᱟᱱ ᱡᱤᱞᱚᱜ ᱠᱟᱱᱟ, ᱢᱟᱱᱮ ᱟᱲᱟᱜᱚᱜ ᱠᱟᱱᱟ᱾ ᱱᱮᱜᱼᱮ ᱱᱤᱱᱟᱹᱜ ᱟᱹᱜᱩ ᱟᱠᱟᱫ ᱟᱹᱧ ᱟᱹᱜᱩ ᱫᱚ᱾ ᱱᱚᱜᱼᱚᱭ᱾ ᱟᱨ ᱛᱤᱱᱟᱹᱜ ᱱᱟᱦᱟᱜ ᱟᱲᱟᱜᱚᱜ ᱠᱟᱱᱟ ᱟᱨ ᱤᱥᱤᱱ ᱟᱛᱮ ᱱᱟᱦᱟᱜ ᱛᱤᱱᱟᱹᱜ ᱦᱩᱭᱩᱜ ᱠᱟᱱᱟ ᱫᱮᱠᱷᱟᱣ ᱦᱩᱭᱩᱜᱼᱟ, ᱫᱮᱠᱷᱟᱣ ᱟᱯᱮᱭᱟᱹᱧ ᱦᱟᱸᱜ᱾ ᱯᱷᱟᱭᱱᱟᱞᱤ ᱯᱮᱲᱟ ᱫᱚ ᱥᱮᱴᱮᱨ ᱱᱟᱠᱤᱱ᱾ ᱟᱨ ᱱᱤᱛᱚᱝ ᱫᱚ ᱯᱷᱩᱞᱟᱹ ᱛᱚᱲᱟ ᱤᱫᱤᱭᱟᱛᱮ ᱩᱱᱠᱤᱱ ᱠᱤᱱ welcome ᱦᱩᱭᱩᱜ ᱠᱟᱱᱟ᱾ ᱟᱫᱚ ᱪᱮᱫ ᱦᱚᱸ ᱵᱟᱞᱮ, ᱪᱮᱫ ᱵᱟᱦᱟ ᱦᱚᱸ ᱵᱟᱞᱮ ᱧᱟᱢ ᱠᱮᱜᱼᱟ, ᱟᱫᱚ ᱯᱩᱴᱩᱥ ᱵᱟᱦᱟ ᱜᱮ, ᱯᱩᱴᱩᱥ ᱵᱟᱦᱟ ᱛᱮᱜᱮ welcome ᱠᱮᱫᱮᱭᱟ᱾ ᱠᱤᱱ ᱥᱮᱴᱮᱨᱮᱱᱟ ᱠᱤᱱ ᱛᱟᱞᱮ ᱯᱮᱲᱟ, ᱟᱨ ᱯᱩᱴᱩᱥ ᱵᱟᱦᱟ ᱛᱮᱞᱮ ᱥᱣᱟᱜᱚᱛ ᱠᱮᱫ ᱠᱤᱱᱟ᱾ ᱟᱫᱚ ᱠᱚ ᱫᱚᱦᱚ ᱜᱤᱰᱤ ᱠᱟᱫᱟ ᱟᱱᱟᱜ ᱨᱮ᱾ ᱮ ᱢᱟ, ᱟᱞᱚᱢ ᱵᱷᱟᱵᱮ, ᱪᱮᱫ ᱮᱱᱟᱝ ᱨᱮ ᱪᱮᱫ ᱤᱧ ᱢᱮᱱ ᱠᱟᱫ? ᱵᱟᱵᱟ, ᱵᱟᱵᱟ᱾ ᱵᱟᱝ ᱠᱟᱱᱟ, ᱵᱟᱝ᱾ ᱚᱠᱚᱭ ᱠᱟᱱ ᱪᱚ, ᱚᱠᱚᱭ ᱠᱟᱱ ᱪᱚ᱾ ᱟᱫᱚ ᱡᱚᱢᱟᱜ ᱢᱟ ᱡᱚᱛᱚ ᱦᱚᱲ ᱴᱷᱮᱱ ᱠᱷᱚᱱ ᱜᱮ ᱥᱟᱵ᱾ ᱪᱮᱫ ᱞᱮᱠᱟ ᱠᱚᱭᱚᱜ ᱠᱮᱫᱟ? ᱚᱠᱚᱭ ᱠᱟᱱᱟᱭ ᱵᱟ? ᱫᱮᱞᱟ, ᱚᱠᱚᱭ ᱠᱟᱱ ᱪᱚᱭ? ᱢᱟᱨᱮ ᱚᱠᱚᱭ ᱴᱷᱮᱱ ᱦᱮᱵᱮᱫ ᱠᱟᱱᱟ? ᱪᱤᱱᱦᱟᱹᱭ ᱠᱟᱱᱟᱭ, ᱡᱚᱢᱟ ᱦᱤᱲᱤᱧ ᱠᱮᱫᱮᱭᱟᱭ᱾ ᱵᱟᱭ ᱦᱮᱵᱮᱫ ᱠᱟᱱᱟ, ᱦᱮᱵᱮ ᱦᱚᱸ᱾ ᱚᱠᱚᱭ ᱠᱟᱱᱟᱭ ᱵᱟ? ᱦᱟᱭ ᱢᱮᱛᱟᱭ ᱢᱮᱥᱮ, ᱦᱟᱭ᱾ ᱵᱟᱭ᱾ ᱫᱤᱱ ᱵᱷᱤᱰᱤᱭᱳ ᱠᱚᱞ ᱨᱮᱢ ᱧᱮᱞ ᱠᱷᱟᱱ ᱫᱚ᱾ ᱦᱟᱭ᱾ ᱱᱮᱜᱼᱮ ᱢᱤᱫᱴᱟᱝ ᱯᱮᱲᱟ᱾ ᱱᱤᱠᱤᱱ ᱵᱟᱨᱭᱟ ᱥᱩᱢᱩᱝ ᱜᱮᱠᱤᱱ ᱦᱮᱡ ᱟᱠᱟᱱᱟ᱾ ᱯᱮᱲᱟ ᱪᱮᱫ ᱠᱷᱟᱹᱛᱤᱨ, ᱛᱟᱦᱞᱮ? ᱪᱮᱫ ᱠᱷᱟᱹᱛᱤᱨ ᱵᱟᱢ ᱦᱮᱣᱮᱜᱼᱟ? ᱛᱤᱞᱟ᱾ ᱪᱟᱵᱟᱭᱮᱱᱟ᱾ ᱪᱤᱞᱤ ᱴᱷᱮᱱ ᱦᱚᱸ ᱵᱟᱭ ᱦᱮᱣᱮᱜᱼᱟ᱾ ᱢᱟᱢ, ᱢᱟᱢ, ᱯᱟᱯᱟ᱾ ᱯᱟᱯᱟ ᱠᱟᱱᱟᱭ᱾ ᱟᱹᱰᱤ ᱫᱷᱚᱣᱟ ᱵᱷᱚᱣᱟ ᱛᱮ ᱦᱮᱣᱮᱜ ᱠᱟᱱᱟᱭ᱾ ᱟᱨ ᱥᱤᱢ ᱞᱮ ᱯᱩᱪᱩᱡ ᱟᱠᱟᱫᱮᱭᱟ, ᱟᱹᱜᱩ ᱛᱚᱨᱟ ᱞᱮᱫᱮᱭᱟ ᱠᱤᱱ, ᱟᱫᱚ ᱫᱟᱹᱲ ᱠᱮᱜᱼᱟᱭ᱾ ᱰᱤᱠᱤ ᱨᱮ ᱥᱟᱢᱟᱣ ᱞᱮᱫᱮᱭᱟ ᱠᱤᱱ, ᱰᱤᱠᱤ ᱚᱪᱚᱜ ᱠᱮᱫ ᱠᱷᱟᱱ ᱫᱟᱹᱲ ᱠᱮᱜᱼᱟᱭ ᱦᱟᱹᱱᱤ ᱛᱟᱨᱟ᱾ ᱥᱤᱢ ᱥᱟᱺᱰᱤ ᱠᱤᱱ ᱟᱹᱜᱩ ᱛᱚᱨᱟ ᱞᱮᱫᱮᱭᱟ, ᱦᱮᱡ ᱛᱚᱨᱟ ᱯᱩᱪᱩᱡ, ᱦᱮᱡ ᱛᱚᱨᱟ ᱠᱩᱫᱟᱹᱣ ᱵᱟᱲᱟᱭ᱾ ᱜᱚᱞᱟ᱾ ᱱᱮ, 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 ᱱᱚᱰᱮ ᱯᱟᱨᱚᱢᱚᱜ᱾ ᱛᱮᱦᱮᱧ ᱫᱚ ᱟᱞᱚᱢ ᱜᱚᱡᱮᱭᱟ ᱵᱷᱟᱹᱭ, ᱦᱟᱹᱠᱩ ᱞᱮ ᱩᱛᱩ ᱟᱠᱟᱫ ᱠᱚᱣᱟ᱾ ᱨᱟᱲᱟᱭᱮᱱᱟᱭ? ᱛᱚᱞᱮ ᱨᱟᱲᱟᱭᱮᱱᱟ ᱡᱟᱸᱜᱟ ᱨᱮ, ᱛᱚᱞ ᱞᱮᱫᱮᱞᱮ᱾ ᱱᱚᱣᱟ ᱠᱚᱨᱮ ᱫᱟᱨᱮ ᱠᱚ ᱨᱚᱦᱚᱭ ᱟᱠᱟᱫ ᱟᱹᱧ᱾ ᱛᱮᱦᱮᱧ ᱩᱛᱟᱹᱨ ᱱᱚᱛᱮ ᱫᱚ ᱦᱤᱡᱩᱜ ᱠᱟᱹᱱᱟᱹᱧ᱾ ᱚᱱᱠᱟ ᱢᱟ ᱛᱟᱦᱩᱢ ᱵᱷᱤᱲᱠᱟᱹᱣᱮᱭᱟ᱾ ᱫᱟᱹᱲ ᱟᱠᱟᱫ ᱜᱮᱭᱟᱭ, ᱵᱟᱞᱮ ᱧᱟᱢ ᱟᱠᱟᱫᱮ ᱜᱮᱭᱟ᱾ ᱚᱠᱟᱭᱮᱱᱟᱭ? ᱱᱚᱰᱮ ᱜᱮ ᱛᱤᱸᱜᱩ ᱞᱮᱱ, ᱧᱮᱞ ᱞᱮᱫᱮ᱾ ପଳେଇଲା, ପଳେଇଲା। ମାରିଦିଅ। ମାରିଲେ, ମାରି ପାରବ ହେଲେ ମାରି ଦିଅ। ଖାଇଦେବା, କ'ଣ ଅଛି। ᱱᱚᱛᱮ ᱨᱮᱱᱟᱜ ᱤᱧ ᱚᱛᱟᱭᱟ᱾ ᱫᱩ ᱪᱟᱞᱟᱜ ᱢᱮ ᱫᱩ, ᱤᱧ ᱦᱟᱸᱜ ᱤᱧ ᱡᱷᱚᱲᱟᱭᱟ᱾ ᱢᱟᱹᱡᱷᱤ, ᱚᱛᱟᱭ ᱢᱮ᱾ ᱦᱮᱸ, ᱫᱟᱹᱣᱲᱤᱞᱟ᱾ ᱟᱨᱚ ᱞᱮ ᱫᱟᱹᱲ ᱦᱚᱪᱚ ᱠᱮᱫᱮᱭᱟ᱾ ᱢᱟᱨᱚ, ᱢᱟᱨᱚ᱾ ᱢᱚᱡᱟ ᱦᱮᱡ ᱮᱱᱟ, ᱱᱩᱭ ᱥᱤᱢ ᱢᱚᱡᱟ ᱧᱚᱜ ᱦᱚᱪᱚ ᱠᱮᱫᱮᱭᱟ᱾ ᱡᱟᱹᱱᱩᱢ ᱠᱟᱱᱟ ᱪᱮ? ᱥᱟᱵ ᱫᱟᱲᱮᱭᱟᱭᱟᱢ? ᱧᱟᱢ ᱟᱠᱟᱫᱮᱭᱟᱞᱮ ᱱᱤᱛᱚᱝ ᱫᱚ᱾ ᱦᱮᱸ? ᱧᱟᱢ ᱠᱮᱫᱮᱭᱟᱞᱮ ᱟᱹᱰᱤ ᱥᱮᱸᱫᱽᱨᱟ ᱥᱮᱸᱫᱽᱨᱟ ᱛᱮ ᱵᱩᱨᱩ ᱨᱮ ᱠᱷᱟᱱ ᱫᱚ ᱦᱩᱱᱟᱹᱝ ᱢᱚᱬᱮ ᱜᱚᱴᱟᱝ ᱜᱟᱱ ᱤᱭᱟᱹ ᱞᱮ ᱧᱟᱢ ᱠᱮᱫ ᱠᱚᱣᱟ᱾ ᱚᱸᱰᱮ ᱨᱮᱱ ᱥᱩᱭᱛᱟᱹᱢ ᱠᱚ ᱢᱮ ᱱᱟᱦᱟᱜ ᱡᱷᱤ ᱡᱚᱢ ᱵᱟᱲᱟ ᱠᱚᱢ ᱦᱳᱭ᱾ ᱚᱱᱟ ᱯᱟᱲ ᱠᱚ ᱛᱟᱢ᱾ ᱱᱚᱜᱼᱚᱭ ᱨᱟᱦᱮᱲ ᱜᱟᱡᱟᱲ ᱠᱚ ᱦᱚᱨᱦᱚ ᱵᱟᱲᱟᱭᱟ᱾ ᱜᱟᱹᱰᱤ ᱠᱷᱚᱱ ᱥᱟᱢᱟᱱ ᱠᱚ ᱪᱮᱫ ᱠᱚᱠᱤᱱ ᱟᱹᱜᱩ ᱛᱚᱨᱟ ᱟᱠᱟᱫᱼᱟ, ᱟᱨ ᱱᱟᱦᱟᱜ ᱫᱮᱠᱷᱟᱣ ᱟᱯᱮᱭᱟᱞᱮ᱾ ᱟᱨ ᱱᱤᱛᱚᱜ ᱟᱬᱜᱚ ᱵᱟᱲᱟ ᱞᱮᱜᱮ ᱞᱮ, ᱞᱟᱸᱜᱟ ᱪᱟᱵᱟ ᱟᱠᱟᱱᱟᱞᱮ ᱥᱮᱱ ᱮ ᱢᱟ, ᱡᱟ, ᱡᱟ, ᱵᱮᱜᱽ ᱤᱭᱟᱹ ᱫᱷᱚᱨᱮ ᱟᱢ, ᱡᱟ᱾ ᱦᱮᱸ, ᱵᱟᱭ᱾ ᱦᱟᱹᱱᱤ ᱵᱟᱯᱟ ᱴᱷᱮᱡ᱾ ᱟᱹᱰᱤ ᱠᱚᱥᱴᱚ ᱛᱮ᱾ ᱱᱚᱛᱮ ᱠᱚᱭᱚᱜ, ᱠᱚᱭᱚᱜ᱾ ᱚᱠᱚᱭ ᱠᱟᱱᱟᱭ ᱵᱟ? ᱚᱠᱟᱭ ᱠᱟᱱᱟ? ᱯᱟᱯᱟ᱾ ᱯᱟᱯᱟ᱾ ᱯᱮᱯᱮ᱾ ᱯᱮᱯᱮ᱾ ᱟᱹᱜᱩ ᱟᱠᱟᱫ ᱞᱤᱧᱟ ᱠᱩᱧᱡᱩᱥ᱾ ᱱᱚᱜᱼᱚᱭ ᱛᱚ 1 ᱴᱟᱠᱟ ᱵᱟᱞᱟ᱾ ᱪᱚᱠᱞᱮᱴ ᱵᱤᱱ ᱠᱷᱚᱡᱚᱜ ᱠᱟᱱ᱾ ᱡᱮᱞᱤ᱾ ᱡᱮᱞᱤ ᱪᱚᱠᱞᱮᱴ᱾ ᱡᱮᱞᱤ ᱪᱚᱠᱞᱮᱴ, ᱡᱮᱞᱤ, ᱡᱮᱞᱤ᱾ ᱟᱨ ᱱᱩᱠᱤᱱ ᱜᱮ ᱯᱮᱲᱟ ᱫᱚ᱾ ᱢᱟ, ᱮᱱᱟᱝ ᱤᱧ ᱢᱮᱛᱟ ᱟᱯᱮ ᱠᱟᱱ ᱛᱟᱦᱮᱱ ᱯᱮᱲᱟᱧ ᱫᱮᱠᱷᱟᱣ ᱟᱯᱮᱭᱟ ᱱᱟᱦᱟᱜ᱾ ᱟᱨ ᱱᱩᱠᱤᱱ ᱜᱮ, ᱱᱩᱭ ᱜᱮ ᱵᱟᱹᱵᱩ ᱟᱡ ᱵᱟᱵᱟ᱾ ᱟᱨ ᱱᱩᱭ ᱫᱚ ᱡᱷᱤ᱾ ᱟᱨ ᱦᱮᱡ ᱱᱟᱠᱤᱱ ᱢᱚᱭᱩᱨᱵᱷᱚᱸᱡᱽ ᱠᱷᱚᱱ ᱱᱚᱣᱟ ᱯᱟᱲᱟ᱾ ᱴᱷᱤᱠ ᱜᱮᱭᱟ ᱛᱚᱵᱮ, ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱪᱮᱫ ᱠᱚ ᱦᱟᱸᱜ ᱞᱮ ᱜᱚᱡᱮ ᱠᱟᱱᱟ ᱥᱤᱢ᱾ ᱫᱷᱤᱱᱟᱹᱝ ᱱᱟᱦᱟᱜ ᱞᱮ ᱜᱚᱡᱮ ᱠᱟᱱᱟ ᱥᱤᱢ᱾ ᱟᱪᱪᱷᱟ᱾ ᱦᱟᱭ᱾ ᱟᱨ ᱱᱟᱦᱟᱜ ᱣᱮᱴ, ᱣᱮᱴ᱾ ᱱᱚᱜᱼᱚᱭ ᱛᱚᱨᱟ ᱡᱷᱩᱞᱟᱹ ᱛᱟᱭ ᱟᱹᱜᱩ ᱛᱚᱨᱟ ᱠᱟᱜᱼᱟᱭ᱾ ᱮᱭ, ᱱᱚᱣᱟ ᱫᱚ ᱪᱤᱠᱟ ᱠᱮᱜᱼᱟ ᱵᱤᱱ? ᱳ᱾ ᱟᱨ ᱪᱮᱫ ᱡᱚᱢᱟᱜ ᱠᱚ ᱱᱟᱦᱟᱜ ᱟᱹᱜᱩ ᱟᱠᱟᱫ ᱞᱤᱧᱟ, ᱫᱮᱠᱷᱟᱣ ᱟᱯᱮ ᱠᱟᱱᱟᱞᱮ᱾ ᱱᱮᱜᱼᱮ ᱱᱤᱱᱟᱹᱜ ᱦᱩᱰᱤᱧ ᱫᱷᱟᱨᱟ ᱡᱷᱩᱞᱟᱹᱭ ᱟᱹᱜᱩ ᱟᱠᱟᱫᱼᱟ, ᱱᱚᱰᱮ ᱱᱟᱦᱟᱜ ᱪᱮᱫ ᱥᱟᱦᱚᱵᱼᱟ? ᱪᱚᱠᱞᱮᱴ ᱪᱷᱟᱲᱟ᱾ ᱪᱚᱠᱞᱮᱴ ᱜᱮᱢ ᱟᱹᱜᱩ ᱟᱠᱟᱫ ᱞᱤᱧᱟ᱾ ᱠᱩᱨᱠᱩᱨᱤ ᱠᱚ ᱟᱨ ᱢᱤᱫᱴᱟᱝ ᱵᱮᱜᱽ ᱨᱮ ᱫᱚᱦᱚ ᱦᱚᱪᱚ᱾ ᱩᱱᱠᱩ ᱠᱚ, ᱩᱱᱠᱩ ᱠᱚ ᱪᱷᱟᱢ ᱠᱚ᱾ ᱟᱨ ᱫᱟᱜ ᱠᱚᱫᱚᱞᱮ ᱥᱩᱨᱟᱫ ᱠᱤᱱᱟ ᱟᱨ ᱡᱚᱦᱟᱨ ᱫᱚ ᱪᱟᱵᱟᱭᱮᱱᱟ᱾ ᱪᱟᱵᱟᱭᱮᱱᱟ᱾ ᱡᱚᱦᱟᱨ ᱵᱟᱲᱟ ᱠᱮᱜᱼᱟ ᱞᱮ᱾ ᱦᱳᱭ, ᱢᱟ ᱟᱹᱨᱩᱵᱚᱜ ᱵᱤᱱ᱾ ᱤᱧ ᱟᱹᱨᱩᱵ ᱴᱷᱤᱠ ᱠᱟᱛᱮ ᱪᱮᱫ ᱤᱧ ᱞᱟᱹᱭᱟ? ᱢᱟ ᱟᱹᱵᱤᱱ ᱜᱚᱢᱠᱮ ᱟᱹᱨᱩᱵ᱾ ᱚᱠᱟᱨᱮ? ᱠᱟᱹᱦᱤ ᱠᱟᱫᱮᱭᱟᱞᱮ, ᱫᱟᱹᱲᱮᱜᱼᱟᱭ ᱟᱹᱰᱤ᱾ ᱟᱨ ᱯᱩᱸᱡᱤ ᱫᱚ ᱴᱤᱭᱩᱥᱚᱱ ᱠᱟᱱᱟ ᱱᱤᱛᱚᱜ᱾ ᱠᱟᱸᱥᱟ ᱞᱚᱴᱟ ᱠᱚ ᱵᱟᱹᱱᱩᱜᱼᱟ, ᱚᱱᱟ ᱠᱷᱟᱹᱛᱤᱨ ᱱᱚᱣᱟ ᱥᱴᱤᱞ ᱞᱚᱴᱟ ᱨᱮᱜᱮ ᱞᱮ ᱮᱢ ᱟᱠᱟᱫ ᱠᱤᱱᱟ᱾ ᱫᱚ ᱟᱹᱨᱩᱵ ᱜᱚᱫᱚᱜ ᱢᱮ᱾